No, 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 no. Oh no! ᱪᱮᱫ ᱮᱜᱳ, ᱪᱮᱫ ᱚᱱᱟ ᱫᱚ ᱱᱚᱝᱠᱟ ᱦᱟᱝᱠᱟ ᱱᱚᱝᱠᱟ ᱵᱤᱸᱰᱩᱡ, ᱪᱮᱫ ᱚᱱᱟ ᱫᱚ ᱪᱮᱫ ᱦᱟᱸᱜ? ᱪᱮᱫ ᱵᱟᱢ ᱴᱷᱤᱠᱟᱹ ᱫᱟᱲᱮᱭᱟᱜ ᱠᱟᱱᱟ ᱟᱢ ᱫᱚ? ᱪᱮᱫ ᱵᱟᱹᱧ ᱵᱩᱡᱷᱟᱹᱣ ᱫᱟᱲᱮᱭᱟᱜ ᱠᱟᱱᱟ? ᱩᱱᱤ ᱠᱩᱲᱤ ᱫᱚ ᱟᱢ ᱥᱟᱞᱟᱜ ᱫᱚ ᱪᱮᱫ ᱮ ᱪᱤᱠᱟᱹᱭᱮᱫ ᱛᱟᱦᱮᱸᱫ ᱚᱸᱰᱮ ᱞᱟᱛᱟᱨ ᱨᱮᱫᱚ? ᱩᱱᱤ ᱠᱩᱲᱤ? ᱦᱳᱭ᱾ ᱤᱧ ᱥᱟᱞᱟᱜ? ᱦᱳᱭ᱾ ᱞᱟᱴᱟ ᱵᱷᱤᱛᱤᱨ ᱨᱮ? ᱦᱳᱭ, ᱢᱤᱫ ᱛᱮᱜᱮ ᱵᱤᱱ ᱚᱰᱚᱠ ᱮᱱᱟ, ᱧᱮᱞ ᱠᱟᱜ ᱵᱤᱱᱟᱹᱧ᱾ ᱛᱤᱱ ᱠᱷᱚᱱᱮᱢ ᱪᱟᱹᱨᱤᱛ ᱠᱟᱜ ᱞᱤᱧᱟ? ᱛᱤᱱ ᱠᱷᱚᱱ? ᱮᱱᱟᱝ ᱠᱷᱚᱱ ᱪᱟᱹᱨᱤᱛ ᱪᱟᱹᱨᱤᱛ ᱛᱤᱧ ᱦᱤᱡᱩᱜ ᱠᱟᱱᱟ ᱤᱧ ᱫᱚ᱾ ᱪᱟᱹᱨᱤᱛ ᱪᱟᱹᱨᱤᱛ ᱛᱮ ᱱᱚᱰᱮᱢ ᱥᱮᱴᱮᱨ ᱟᱠᱟᱱᱟ᱾ ᱟᱫᱚ ᱞᱚᱜᱚᱱ ᱞᱟᱹᱭ ᱢᱮ, ᱟᱢ ᱚᱠᱚᱭ ᱠᱟᱱᱟᱭ ᱩᱱᱤ ᱠᱩᱲᱤ? ᱚᱠᱚᱭ ᱠᱟᱱᱟᱭ? ᱟᱨᱮ, ᱥᱚᱝᱥᱟᱨ ᱢᱟ ᱩᱡᱟᱹᱲᱮᱱ ᱛᱤᱧᱟ᱾ ᱪᱮᱫ ᱤᱧ ᱪᱤᱠᱟᱹᱭᱟ ᱤᱧ ᱫᱚ ᱢᱟᱥᱮ ᱱᱤᱛᱚᱜ ᱫᱚ? ᱦᱟᱯᱮ, ᱮᱜᱳ, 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 ᱦᱟᱯᱮ, ᱦᱟᱯᱮ, ᱦᱟᱯᱮ᱾ ᱛᱷᱤᱨᱩᱵ᱾ ᱪᱤᱞᱤ ᱦᱚᱸ, ᱪᱤᱞᱤ ᱦᱚᱸ ᱟᱹᱣᱨᱤ ᱠᱚ ᱜᱩᱡᱩᱜᱼᱟ ᱟᱵᱚ ᱚᱲᱟᱜ᱾ ᱦᱮᱸ? ᱦᱳᱭ᱾ ᱪᱤᱞᱤ ᱦᱚᱸ ᱵᱟᱠᱚ ᱜᱚᱡ ᱟᱠᱟᱱᱟ᱾ ᱵᱟᱝ᱾ ᱛᱚᱵᱮ ᱜᱚᱡ ᱚᱲᱟᱜ ᱨᱮ ᱚᱱᱮ ᱠᱚ ᱨᱟᱜᱽ ᱫᱚ, ᱚᱱᱠᱟ ᱫᱚ ᱦᱟᱭ ᱨᱮ ᱵᱟᱪᱷᱟ ᱨᱮ ᱠᱟᱛᱮ ᱫᱚ ᱪᱮᱫᱟᱜ ᱮᱢ ᱨᱟᱜᱮᱜᱼᱟ? ᱪᱮᱫᱟᱜ ᱤᱧ ᱨᱟᱜᱮᱜᱼᱟ? ᱦᱳᱭ᱾ ᱟᱢ ᱞᱚᱜᱚᱱ ᱞᱟᱹᱭ ᱢᱮ, ᱩᱱᱤ ᱠᱩᱲᱤ ᱥᱟᱞᱟᱜ ᱚᱸᱰᱮ ᱪᱮᱫ ᱮᱢ ᱪᱤᱠᱟᱹᱭᱮᱫ ᱛᱟᱦᱮᱸᱫ? ᱚᱠᱟᱨᱮ ᱪᱮᱫ ᱤᱧ ᱪᱤᱠᱟᱹ ᱠᱮᱫ? ᱚᱠᱟᱨᱮ ᱪᱮᱫ ᱮᱢ ᱪᱤᱠᱟᱹ ᱠᱮᱫ? ᱚᱱᱟ ᱞᱟᱴᱟ ᱠᱷᱚᱱ ᱡᱮ ᱢᱤᱫ ᱛᱮᱵᱤᱱ ᱚᱰᱚᱠ ᱮᱱᱟ, ᱚᱱᱟ ᱞᱟᱴᱟ ᱵᱷᱤᱛᱤᱨ ᱨᱮ ᱪᱮᱫ ᱵᱤᱱ ᱪᱤᱠᱟᱹᱭᱮᱫ ᱛᱟᱦᱮᱸᱫ? ᱦᱟᱯᱮ, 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 ᱩᱱᱟᱹᱜ ᱰᱟᱣᱩᱴ, ᱦᱮᱸ? ᱚᱱᱮ ᱡᱮ ᱤᱝᱞᱤᱥ ᱛᱮ ᱵᱟᱠᱚ ᱞᱟᱹᱭᱟ ᱰᱟᱣᱩᱴ, ᱚᱱᱮ ᱡᱮ ᱥᱚᱱᱫᱮᱦᱚ, ᱚᱱᱮ ᱡᱮ ᱚᱱᱮ ᱢᱚᱱᱮ ᱢᱚᱱᱮ ᱛᱮᱢ ᱵᱷᱟᱹᱵᱤᱭᱮᱫ ᱫᱚ, ᱦᱟᱝᱠᱟ ᱥᱮ ᱱᱟᱝᱠᱟ, ᱮᱭᱥᱟ ᱠᱟᱨᱮᱝᱜᱮ, ᱛᱮᱭᱥᱟ ᱠᱟᱨᱮᱝᱜᱮ, ᱡᱟᱝ ᱛᱮᱫ ᱠᱟᱨᱮᱝᱜᱮ᱾ ᱪᱮᱫ ᱦᱚᱸ ᱚᱱᱠᱟ ᱫᱚ ᱵᱟᱝ ᱦᱩᱭ ᱟᱠᱟᱱᱟ, ᱵᱩᱡᱷᱟᱹᱣ? ᱤᱧᱤᱧ ᱞᱟᱹᱭᱟᱢ ᱠᱟᱱᱟ, ᱥᱤᱫᱷᱟᱹ ᱥᱤᱫᱷᱟᱹᱧ ᱞᱟᱹᱭᱟᱢ ᱠᱟᱱᱟ᱾ ᱩᱱᱤ ᱠᱩᱲᱤᱴᱟ ᱚᱠᱚᱭ ᱠᱟᱱᱟᱭ ᱵᱟᱹᱧ ᱧᱮᱞ ᱴᱷᱤᱠ ᱟᱠᱟᱫᱮᱭᱟ, ᱩᱱᱤ ᱫᱚ ᱯᱮᱲᱟ ᱠᱩᱲᱤ ᱥᱮ ᱚᱠᱚᱭ ᱠᱟᱱᱟᱭ ᱡᱟᱦᱩ, ᱯᱮᱲᱟ ᱠᱩᱲᱤ ᱜᱮ ᱪᱮᱫ ᱪᱚᱝ᱾ ᱵᱟᱢ ᱴᱷᱤᱠᱟᱹ ᱠᱟᱫᱮᱭᱟ, ᱟᱫᱚ ᱢᱤᱫ ᱴᱷᱮᱱ ᱫᱚ ᱪᱮᱫ ᱵᱤᱱ ᱪᱤᱠᱟᱹᱭᱮᱫ ᱛᱟᱦᱮᱸᱫ? ᱟᱸᱡᱚᱢ ᱢᱮ ᱜᱚ, ᱪᱮᱫ ᱤᱧ ᱞᱟᱹᱭᱮᱜᱼᱟ᱾ ᱪᱮᱫ? ᱤᱧ ᱫᱚ ᱟᱵᱚᱭᱤᱡ ᱩᱱᱤ ᱡᱚ ᱢᱮᱨᱚᱢ ᱦᱚᱯᱚᱱ, ᱩᱱᱤ ᱚᱱᱟ ᱞᱟᱴᱟ ᱵᱷᱤᱛᱤᱨ ᱨᱮ ᱵᱚᱞᱚ ᱞᱮᱱᱟ᱾ ᱢᱮᱨᱚᱢ ᱦᱚᱯᱚᱱ? ᱦᱳᱭ, ᱟᱵᱚᱭᱤᱡ᱾ ᱩᱱᱤ ᱚᱸᱰᱮ ᱵᱚᱞᱚ ᱞᱮᱱᱟ, ᱩᱱᱤ ᱤᱧ ᱫᱚ ᱯᱟᱱᱛᱮᱧ ᱪᱟᱞᱟᱣ ᱟᱠᱟᱱᱟ, ᱚᱸᱰᱮ ᱠᱷᱚᱱᱤᱧ ᱫᱟᱞ ᱛᱩᱫᱮ ᱠᱟᱱ ᱛᱟᱦᱮᱸᱫ᱾ ᱛᱚᱵᱮ ᱩᱱᱤ ᱠᱩᱲᱤ ᱫᱚ ᱚᱸᱰᱮ ᱫᱚ ᱪᱮᱫ ᱮ ᱪᱤᱠᱟᱹᱭᱮᱫᱼᱟ? ᱩᱱᱤ ᱫᱚ ᱥᱟᱦᱟᱱ ᱦᱟᱞᱟᱝ ᱮ ᱦᱮᱡ ᱞᱮᱱᱟ᱾ ᱥᱟᱦᱟᱱ ᱦᱟᱞᱟᱝ? ᱦᱳᱭ᱾ ᱩᱱᱤ ᱥᱟᱦᱟᱱ ᱦᱟᱞᱟᱝ ᱮ ᱦᱮᱡ ᱟᱠᱟᱱᱟᱭ ᱢᱟᱲᱟᱝ ᱨᱮ, ᱤᱧ ᱫᱚ ᱩᱱᱤ ᱫᱚ ᱵᱟᱹᱧ ᱧᱮᱞ ᱠᱟᱫᱮ᱾ ᱤᱧ ᱫᱚ ᱢᱮᱨᱚᱢ ᱦᱚᱯᱚᱱ ᱡᱚᱠᱷᱚᱱᱮ ᱵᱚᱞᱚᱭᱮᱱᱟᱭ, ᱚᱸᱰᱮ ᱠᱷᱚᱱᱤᱧ ᱫᱟᱞ ᱛᱩᱫᱮ ᱠᱟᱱ ᱛᱟᱦᱮᱸᱜᱼᱟ᱾ ᱟᱞᱟᱝᱤᱡ ᱢᱮᱨᱚᱢ ᱦᱚᱯᱚᱱ ᱵᱟᱠᱷᱨᱟ ᱤᱧ ᱫᱚᱧ ᱥᱮᱱ ᱟᱠᱟᱱᱟ᱾ ᱩᱠᱩᱨ ᱥᱟᱦᱟᱱ ᱠᱚᱢᱟ ᱛᱚ ᱵᱟᱭ ᱥᱟᱵ ᱞᱮᱫᱼᱟ ᱩᱱᱤ ᱢᱟ᱾ ᱩᱱᱤ ᱚᱸᱰᱮ ᱨᱚᱯᱚᱲ ᱠᱟᱱ ᱛᱟᱦᱮᱸᱜ, ᱞᱟᱹᱭᱮᱫᱼᱟᱭ, "ᱮᱱᱟ ᱵᱟᱵᱮᱨ ᱫᱚ ᱵᱟᱹᱧ ᱟᱹᱜᱩ ᱠᱟᱜᱼᱟ, ᱦᱟᱯᱮ ᱵᱟᱵᱮᱨ ᱟᱹᱜᱩ ᱠᱟᱛᱮ ᱤᱧ ᱥᱮᱱ ᱞᱮᱱ ᱜᱮ, ᱫᱩᱥᱨᱟᱹ ᱨᱤᱧ ᱟᱹᱜᱩᱭᱟ ᱵᱟᱵᱮᱨ᱾" ᱚᱱᱠᱟᱭ ᱞᱟᱹᱭ ᱠᱮᱜᱼᱟ, ᱦᱮᱸ, ᱵᱟᱵᱮᱨ ᱟᱹᱜᱩ ᱠᱟᱛᱮ᱾ ᱪᱤᱠᱟᱹᱛᱮᱢ ᱟᱸᱡᱚᱢ ᱠᱮᱜᱼᱟ ᱫᱮ ᱟᱢ ᱫᱚ? ᱟᱡ ᱚᱱᱮ ᱡᱮ ᱮᱠᱞᱟ ᱮᱠᱞᱟ ᱵᱟᱠᱚ ᱨᱚᱯᱚᱲᱟ, ᱚᱱᱠᱟ ᱜᱮ ᱮᱠᱞᱟ ᱮᱠᱞᱟᱭ ᱨᱚᱯᱚᱲ ᱠᱟᱱᱟ᱾ "ᱮᱱᱟ ᱵᱟᱵᱮᱨ ᱫᱚ ᱵᱟᱹᱧ ᱟᱹᱜᱩ ᱠᱟᱜᱼᱟ ᱵᱟ, ᱦᱟᱯᱮ ᱵᱟᱵᱮᱨᱤᱧ ᱟᱹᱜᱩ ᱞᱮᱜᱮ᱾" ᱵᱟᱝ, ᱤᱧ ᱵᱟᱹᱧ ᱯᱟᱹᱛᱭᱟᱹᱜᱼᱟ᱾ ᱵᱟᱢ ᱯᱟᱹᱛᱭᱟᱹᱜᱼᱟ? ᱟᱢ ᱫᱚᱢ ᱮᱲᱮᱧ ᱠᱟᱱ ᱜᱮᱭᱟ᱾ ᱟᱢ ᱪᱮᱫ ᱛᱟᱨ ᱩᱱᱤ ᱠᱩᱲᱤ ᱥᱟᱞᱟᱜ ᱟᱢ ᱥᱟᱹᱜᱟᱹᱭ ᱢᱮᱱᱟᱜ ᱛᱟᱢᱟ? ᱮ ᱜᱚ, ᱯᱟᱹᱛᱭᱟᱹᱜ ᱢᱮ, ᱤᱧ ᱫᱚ ᱢᱮᱨᱚᱢ ᱦᱚᱯᱚᱱ ᱞᱟᱜᱟ ᱜᱤᱧ ᱥᱮᱱ ᱞᱮᱱᱟ᱾ ᱛᱚᱵᱮ ᱢᱮᱨᱚᱢ ᱦᱚᱯᱚᱱ ᱢᱟᱛᱚ ᱵᱟᱹᱧ ᱧᱮᱞ ᱞᱮᱫᱮᱭᱟ᱾ ᱤᱧᱤᱧ ᱵᱚᱞᱚᱭᱮᱱ ᱠᱷᱟᱱ ᱩᱱᱤ ᱢᱟᱭ ᱫᱟᱹᱲ ᱚᱰᱚᱠ ᱮᱱᱟᱭ᱾ ᱛᱚᱵᱮ ᱫᱟᱹᱲ ᱠᱮᱜᱼᱟ, ᱩᱱᱤ ᱛᱟᱭᱚᱢ ᱛᱮᱜᱮ ᱛᱚ ᱟᱢᱮᱢ ᱚᱰᱚᱠ ᱠᱟᱜᱼᱟ᱾ ᱩᱠᱩᱨ ᱟᱢ ᱢᱟ ᱛᱚ ᱵᱟᱢ ᱚᱰᱚᱠ ᱞᱮᱱᱟ, ᱟᱢ ᱢᱟ ᱩᱱᱤ ᱠᱩᱲᱤ ᱛᱟᱭᱚᱢ ᱛᱮᱢ ᱚᱰᱚᱠᱮᱱ᱾ ᱟᱢ ᱫᱚ ᱪᱮᱫ ᱞᱮᱠᱟᱧ ᱵᱩᱡᱷᱟᱹᱣ ᱦᱚᱪᱚ ᱢᱮᱭᱟ ᱢᱟᱥᱮ? ᱵᱟᱹᱧ ᱵᱩᱡᱷᱟᱹᱣ ᱫᱟᱲᱮᱭᱟᱢᱟ ᱟᱢ ᱫᱚ᱾ ᱟᱞᱚᱢ ᱨᱟᱹᱜᱤᱜᱼᱟ, ᱟᱞᱚᱢ ᱠᱟᱹᱦᱤᱥ ᱛᱟᱢᱟ ᱢᱚᱱᱮ, ᱚᱱᱠᱟ ᱫᱚ ᱪᱮᱫ ᱦᱚᱸ ᱵᱟᱭ ᱦᱩᱭ ᱟᱠᱟᱱᱟ, ᱵᱩᱡᱷᱟᱹᱣ᱾ ᱟᱨ ᱩᱱᱤ ᱥᱟᱞᱟᱜ ᱫᱚ ᱪᱮᱫ ᱦᱚᱸ ᱥᱟᱹᱜᱟᱹᱭ ᱵᱟᱹᱱᱩᱜ ᱛᱤᱧᱟ᱾ ᱵᱟᱝᱟ, ᱤᱧ ᱫᱚ ᱵᱟᱹᱧ ᱵᱩᱡᱷᱟᱹᱣᱟ ᱪᱮᱫ ᱦᱚᱸ᱾ ᱵᱟᱢ ᱵᱩᱡᱷᱟᱹᱣᱟ? ᱪᱮᱫ ᱮᱢ ᱪᱤᱠᱟᱹᱭᱟ ᱟᱫᱚ? ᱪᱮᱫ ᱤᱧ ᱪᱤᱠᱟᱹᱭᱟ? ᱦᱳᱭ᱾ ᱪᱮᱫ ᱤᱧ ᱪᱤᱠᱟᱹᱭᱟ ᱚᱱᱟ ᱫᱚ ᱟᱢ ᱜᱮ ᱧᱮᱞᱤᱧ ᱢᱮ᱾ ᱮ ᱜᱚ᱾ ᱮ ᱜᱚ, ᱟᱸᱡᱚᱢ ᱢᱮ᱾ ᱮ ᱜᱚ᱾ ᱭᱟ, ᱪᱮᱫ ᱠᱚ ᱱᱩᱭ ᱮᱨᱟ ᱛᱤᱧ ᱫᱚᱭ ᱪᱤᱠᱟᱹᱭᱟ ᱢᱟᱥᱮ? ᱯᱟᱞᱮ ᱵᱤᱥ ᱠᱚᱭ ᱧᱩᱭᱟ? ᱩᱦᱩᱸ, ᱵᱤᱥ ᱢᱟᱭ ᱵᱚᱛᱚᱨᱟᱜ ᱜᱮᱭᱟ᱾ ᱯᱟᱞᱮ ᱦᱚᱴᱚᱜ ᱨᱮ ᱵᱟᱵᱮᱨᱚᱜᱼᱟᱭ? ᱩᱦᱩᱸ, ᱚᱱᱟ ᱦᱚᱸᱭ ᱵᱚᱛᱚᱨᱚᱜᱼᱟ᱾ ᱪᱮᱫ ᱮ ᱪᱤᱠᱟᱹᱭᱟ? ᱨᱟᱜ ᱨᱟᱜ ᱛᱮ ᱩᱴᱷᱟᱹᱣᱮᱱ ᱫᱚ᱾ ᱦᱟᱯᱮ, ᱧᱮᱞ ᱛᱮ ᱦᱩᱭᱟᱹᱧᱟ ᱪᱮᱫ ᱮ ᱪᱤᱠᱟᱹᱭᱮᱫᱼᱟ᱾ Oh no! Oh no! ᱮ ᱜᱚ, ᱮ ᱜᱚ, ᱦᱟᱯᱮ, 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 ᱱᱟᱥᱮᱱᱟᱜ, ᱱᱟᱥᱮᱱᱟᱜ ᱟᱸᱡᱚᱢ ᱢᱮ᱾ ᱤᱧᱟᱹᱜ ᱠᱟᱛᱷᱟ ᱟᱸᱡᱚᱢ ᱢᱮ᱾ ᱚᱠᱟᱛᱮᱢ ᱧᱤᱨᱚᱜ ᱠᱟᱱᱟ ᱚᱱᱠᱟ ᱫᱚ? ᱚᱠᱟᱛᱮᱧ ᱧᱤᱨᱚᱜ ᱠᱟᱱᱟ? ᱦᱳᱭ᱾ ᱟᱞᱮ ᱚᱲᱟᱜ ᱤᱧ ᱪᱟᱞᱟᱜ ᱠᱟᱱᱟ ᱤᱧ ᱫᱚ᱾ ᱟᱯᱮ ᱚᱲᱟᱜ ᱮᱢ ᱥᱮᱱᱚᱜ ᱠᱟᱱᱟ, ᱪᱮᱫ ᱤᱧ ᱵᱷᱩᱞ ᱠᱮᱜᱼᱟ? ᱪᱮᱫ ᱤᱧ ᱵᱷᱩᱞ ᱠᱮᱜᱼᱟ? ᱵᱷᱩᱞ ᱠᱮᱜᱼᱟ? ᱟᱨ ᱵᱟᱝ, ᱪᱮᱫ ᱞᱟᱝ ᱠᱷᱟᱹᱯᱟᱹᱨᱤᱱᱟ, ᱪᱮᱫ ᱞᱟᱝ ᱛᱟᱯᱟᱢᱮᱱᱟ, ᱫᱟᱞ ᱠᱮᱫ ᱢᱮᱭᱟ? ᱵᱟᱝᱟ᱾ ᱦᱮᱸ, ᱛᱚᱵᱮ ᱫᱚ ᱛᱷᱟᱯᱟ ᱠᱮᱫ ᱢᱮᱭᱟ? ᱵᱟᱝᱟ᱾ ᱟᱪᱪᱷᱟ, ᱛᱷᱟᱹᱭᱟᱹ ᱠᱮᱫ ᱢᱮᱭᱟ? ᱪᱮᱫ ᱦᱚᱸ ᱵᱟᱝᱟ ᱚᱱᱟ ᱠᱚᱫᱚ᱾ ᱛᱚᱵᱮ ᱪᱮᱫᱟᱜ ᱮᱢ ᱫᱟᱹᱲ? ᱟᱢ ᱫᱚ ᱩᱱᱤ ᱠᱩᱲᱤ ᱜᱮ ᱜᱩᱭᱩᱨ ᱜᱩᱭᱩᱨ ᱠᱚᱫᱟᱭᱮᱢ᱾ ᱤᱧ ᱫᱚ ᱪᱮᱫ ᱠᱷᱟᱹᱛᱤᱨᱮᱢ ᱜᱩᱭᱩᱨ ᱜᱩᱭᱩᱨᱤᱧ ᱠᱟᱱᱟ? ᱥᱟᱹᱨᱤ ᱠᱟᱛᱷᱟᱧ ᱞᱟᱹᱭᱟ, ᱥᱟᱹᱨᱤ ᱠᱟᱛᱷᱟ᱾ 50 ᱫᱷᱟᱣᱤᱧ ᱞᱟᱹᱭᱟ, 100 ᱫᱷᱟᱣ, 200 ᱫᱷᱟᱣ, 500 ᱫᱷᱟᱣ, ᱟᱹᱰᱤ ᱫᱷᱟᱣᱤᱧ ᱞᱟᱹᱭᱟ᱾ ᱵᱟᱝᱟ, ᱤᱧ ᱵᱟᱲᱟᱭᱟ ᱟᱢᱮᱢ ᱦᱤᱨᱳ᱾ ᱤᱧ ᱫᱚ ᱵᱟᱝᱟ, ᱤᱧ ᱵᱟᱹᱧ ᱦᱤᱨᱳ ᱢᱟᱢᱟ, ᱵᱟᱹᱧ ᱦᱤᱨᱳ ᱢᱟᱢᱟ, ᱤᱧ ᱫᱚ ᱢᱮᱨᱚᱢ ᱞᱟᱜᱟᱧ ᱪᱟᱞᱟᱣᱟ᱾ ᱤᱧ ᱵᱮᱪᱨᱟ ᱦᱚᱲ ᱫᱚ ᱪᱮᱫᱟᱜ ᱯᱮ ᱰᱟᱣᱩᱴᱤᱧ ᱠᱟᱱᱟ ᱚᱱᱠᱟ ᱫᱚ? ᱤᱧ ᱵᱟᱹᱧ ᱯᱟᱹᱛᱭᱟᱹᱜᱼᱟ, ᱢᱮᱨᱚᱢ ᱞᱟᱜᱟ᱾ ᱩᱱᱤ ᱦᱚᱸ ᱵᱟᱹᱧ ᱴᱷᱤᱠᱟᱹ ᱠᱟᱫᱮ, ᱩᱱᱤ ᱫᱚ ᱥᱟᱦᱟᱱ ᱦᱟᱞᱟᱝ ᱮ ᱦᱮᱡ ᱞᱮᱱᱟᱭ ᱞᱟᱴᱟ ᱵᱷᱤᱛᱤᱨ ᱛᱮ᱾ ᱤᱧ ᱥᱟᱦᱟᱱ ᱢᱤᱫᱴᱤᱡ ᱦᱚᱸ ᱛᱤᱨᱮ ᱵᱟᱹᱧ ᱧᱮᱞ ᱠᱟᱫ ᱛᱟᱭᱟ, ᱢᱟᱱᱮ ᱩᱱᱤ ᱫᱚ ᱟᱢ ᱥᱟᱞᱟᱜ ᱜᱮ ᱪᱮᱫ ᱛᱟᱨᱟ ᱪᱤᱠᱟᱹ? ᱪᱤᱠᱟᱹᱛᱤᱧ ᱯᱟᱹᱛᱭᱟᱹᱣ ᱦᱚᱪᱚ ᱢᱮᱭᱟ? ᱪᱤᱠᱟᱹᱛᱤᱧ ᱯᱟᱹᱛᱭᱟᱹᱣ ᱦᱚᱪᱚ ᱢᱮᱭᱟ ᱢᱟᱥᱮ? ᱤᱧ ᱫᱚ ᱟᱞᱮ ᱚᱲᱟᱜ ᱤᱧ ᱪᱟᱞᱟᱜ ᱠᱟᱱᱟ, ᱟᱢ ᱵᱟᱝᱟ, ᱟᱸᱡᱚᱢ ᱢᱮ, ᱟᱸᱡᱚᱢ ᱢᱮ᱾ ᱟᱢ ᱥᱚᱝᱥᱟᱨ ᱛᱟᱢ ᱩᱱᱤ ᱠᱩᱲᱤ ᱟᱹᱜᱩᱭᱮ᱾ ᱵᱟᱝᱟ, ᱵᱟᱝᱟ, ᱤᱧ ᱫᱚ ᱵᱟᱹᱧ ᱴᱷᱤᱠᱟᱹ ᱠᱟᱫᱮᱭᱟ, ᱵᱟᱹᱧ ᱟᱹᱜᱩᱭᱟ᱾ ᱤᱧᱤᱡ ᱫᱚ ᱟᱢ ᱜᱮ ᱡᱷᱚᱛᱚᱱᱟᱜ, ᱵᱩᱡᱷᱟᱹᱣ᱾ ᱟᱢ ᱜᱤᱧ ᱠᱩᱥᱤ ᱠᱟᱣᱟᱫ ᱢᱮᱭᱟ, ᱟᱢ ᱜᱤᱧ ᱫᱩᱞᱟᱹᱲ ᱠᱟᱣᱟᱫ ᱢᱮᱭᱟ, ᱟᱢ ᱥᱟᱞᱟᱜ ᱜᱮ ᱤᱧ ᱫᱚ ᱡᱟᱭᱡᱩᱜᱽ ᱡᱤᱵᱚᱱ ᱜᱩᱡᱩᱜ ᱫᱷᱟᱹᱵᱤᱡ ᱤᱧ ᱛᱟᱦᱮᱱᱟ᱾ ᱜᱩᱡᱩᱜ ᱫᱷᱟᱹᱨᱤᱡ ᱮᱢ ᱛᱟᱦᱮᱱᱟ, ᱡᱩᱫᱤ ᱩᱱᱤ ᱠᱩᱲᱤ ᱛᱟᱭᱚᱢ ᱨᱮᱫᱚ ᱪᱮᱫ ᱮᱢ ᱪᱤᱠᱟᱹᱭᱟ? ᱮ ᱜᱚ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱪᱮᱫ? ᱥᱟᱹᱨᱤ ᱠᱟᱛᱷᱟ, ᱪᱤᱠᱟᱹᱛᱤᱧ ᱯᱟᱹᱛᱭᱟᱹᱣ ᱦᱚᱪᱚ ᱢᱮᱭᱟ? ᱤᱧ ᱫᱚ ᱵᱟᱠᱷᱟᱡ ᱱᱚᱰᱮ ᱜᱤᱧ ᱯᱟᱹᱥᱤ ᱜᱩᱡᱩᱜᱼᱟ ᱵᱟᱠᱷᱟᱡ᱾ ᱟᱢ ᱢᱟᱢ ᱥᱮᱱᱚᱜ, ᱟᱫᱚ ᱪᱮᱫ ᱤᱧ ᱪᱤᱠᱟᱹᱭᱟ? ᱤᱧ ᱱᱚᱰᱮ ᱜᱚᱡ ᱦᱚᱴᱚ ᱠᱟᱛᱮ ᱥᱮᱱᱚᱜ ᱢᱮ, ᱵᱟᱢ ᱯᱟᱹᱛᱭᱟᱹᱣᱤᱧ ᱠᱟᱱᱟ ᱡᱚᱠᱷᱚᱱ᱾ ᱤᱧ ᱫᱚ ᱚᱱᱟ ᱜᱟᱢᱪᱷᱟ ᱵᱟᱵᱮᱨ ᱛᱮᱜᱮ᱾ ᱵᱟᱝᱟ ᱜᱚ, ᱵᱟᱝᱟ ᱜᱚ, ᱯᱟᱹᱛᱭᱟᱹᱜ ᱠᱟᱱᱟ᱾ ᱮ ᱜᱚ, ᱜᱩᱡᱩᱜ ᱫᱚ, ᱮ ᱜᱚ, ᱜᱩᱡᱩᱜ ᱫᱚ᱾ ᱮ ᱜᱚ, ᱯᱟᱹᱛᱭᱟᱹᱜ ᱠᱟᱹᱱᱟᱹᱧ, ᱯᱟᱹᱛᱭᱟᱹᱜ ᱠᱟᱹᱱᱟᱹᱧ᱾ ᱜᱚᱡ ᱩᱛᱟᱹᱨᱚᱜ ᱠᱟᱹᱱᱟᱹᱧ, ᱯᱟᱹᱛᱭᱟᱹᱜ᱾ ᱟᱨ ᱠᱟᱹᱴᱤᱡ, ᱟᱨ 1 ᱢᱤᱱᱤᱴ ᱮᱢ ᱞᱮᱴ ᱞᱮᱠᱷᱟᱱᱤᱧ ᱜᱚᱡ ᱩᱛᱟᱹᱨ ᱠᱚᱜᱼᱟ ᱦᱩᱱᱟᱹᱝ᱾ ᱯᱩᱨᱟᱹᱧ ᱞᱤᱢᱵᱩᱫ ᱞᱮᱱᱟ, ᱱᱚᱣᱟ ᱵᱟᱵᱮᱨ ᱛᱮ ᱯᱩᱨᱟᱹᱧ ᱜᱚᱦᱚᱲ ᱩᱨᱤᱡ ᱞᱮᱜᱼᱟ, ᱵᱩᱡᱷᱟᱹᱣ? ᱜᱚᱡ ᱠᱚᱜᱼᱟᱹᱧ ᱦᱩᱱᱟᱹᱝ᱾ ᱯᱟᱹᱛᱭᱟᱹᱣᱮᱱᱟᱢ ᱥᱮ? ᱤᱧ ᱛᱤᱱᱟᱹᱜ ᱤᱧ ᱠᱩᱥᱤᱭᱟᱢ ᱠᱟᱱᱟ᱾ ᱯᱟᱹᱛᱭᱟᱹᱣᱮᱱᱟ᱾ ᱯᱟᱹᱛᱭᱟᱹᱣᱮᱱᱟ᱾ ᱟᱨ ᱚᱱᱠᱟ ᱵᱟᱢ ᱰᱟᱣᱩᱴ ᱤᱧᱟ ᱥᱮ? ᱵᱟᱝᱟ, ᱵᱟᱝᱟ, ᱛᱤᱥ ᱦᱚᱸ ᱵᱟᱹᱧ ᱰᱟᱣᱩᱴ ᱢᱮᱭᱟ᱾ ᱥᱟᱹᱨᱤ? ᱤᱧ ᱯᱟᱹᱛᱭᱟᱹᱜ ᱟᱹᱧ, ᱟᱢ ᱫᱚ ᱤᱧ ᱜᱮᱢ ᱠᱩᱥᱤᱭᱟᱹᱧᱟ᱾ ᱠᱩᱥᱤᱭᱟᱢ ᱠᱟᱹᱱᱟᱹᱧ, ᱯᱟᱹᱛᱭᱟᱹᱣᱮᱱᱟᱢ ᱛᱚ? ᱤᱧ ᱥᱟᱞᱟᱜ ᱡᱟᱭ ᱡᱤᱵᱚᱱᱮᱢ ᱛᱟᱦᱮᱱᱟ᱾ ᱢᱟ, ᱱᱤᱛᱚᱜ ᱞᱟᱹᱭ ᱢᱮᱥᱮ, ᱪᱮᱫ ᱪᱤᱠᱟᱹᱭᱮᱱᱟ ᱞᱟᱴᱟ ᱵᱷᱤᱛᱤᱨᱤᱧ ᱥᱮᱱ ᱞᱮᱱᱟ? ᱢᱮᱨᱚᱢ ᱠᱩᱢᱵᱽᱲᱩ? ᱵᱟᱝᱟ, ᱢᱮᱨᱚᱢ ᱠᱩᱢᱵᱽᱲᱩ, ᱢᱮᱨᱚᱢ ᱠᱩᱢᱵᱽᱲᱩ᱾ ᱵᱟᱝᱟ, ᱵᱟᱝᱟ, ᱢᱮᱨᱚᱢᱮᱢ ᱟᱹᱜᱩᱭᱮ ᱠᱟᱱ ᱛᱟᱦᱮᱸᱫ᱾ ᱢᱮᱨᱚᱢ ᱯᱟᱱᱛᱮ᱾ ᱦᱮᱸ, ᱯᱟᱱᱛᱮ᱾ ᱦᱩᱭᱱᱟ᱾ ᱟᱪᱪᱷᱟ, ᱩᱱᱤ ᱠᱩᱲᱤ ᱪᱮᱫ ᱠᱷᱟᱹᱛᱤᱨ ᱞᱟᱴᱟ ᱵᱷᱤᱛᱤᱨ ᱨᱮ ᱥᱮᱱ ᱞᱮᱱᱟ? ᱜᱚᱝᱜᱷᱟ ᱦᱚᱴᱚᱨ᱾ ᱨᱚᱠᱚᱡ, ᱨᱚᱠᱚᱡ᱾ ᱜᱚᱝᱜᱷᱟ ᱦᱚᱴᱚᱨ, ᱜᱚᱝᱜᱷᱟ ᱦᱚᱴᱚᱨ ᱨᱮ ᱥᱮᱱ ᱞᱮᱱᱟᱧ ᱞᱟᱹᱭᱟᱫ ᱢᱮᱭᱟ ᱵᱟ᱾ ᱜᱚᱝᱜᱷᱟ ᱦᱚᱴᱚᱨ᱾ ᱪᱮᱫ ᱤᱧ ᱞᱟᱹᱭᱟᱫ ᱢᱮᱭᱟ? ᱩᱭᱦᱟᱹᱨ ᱢᱮ᱾ ᱪᱮᱫ? ᱞᱚᱜᱚᱱ ᱩᱭᱦᱟᱹᱨ ᱢᱮ, ᱵᱟᱠᱷᱟᱡ ᱤᱧ ᱞᱤᱸᱵᱩᱫᱚᱜ ᱠᱟᱱᱟ ᱦᱟᱸᱜ᱾ ᱵᱟᱝᱟ ᱜᱚ, ᱵᱟᱝᱟ ᱜᱚ᱾ ᱞᱟᱹᱭ ᱢᱮ᱾ ᱵᱟᱝᱟ ᱜᱚ, ᱚᱱᱟ ᱠᱟᱹᱴᱷᱤ ᱯᱟᱱᱛᱮ᱾ ᱠᱟᱹᱴᱷᱤ ᱯᱟᱱᱛᱮ? ᱥᱟᱦᱟᱱ ᱦᱟᱞᱟᱝ, ᱥᱟᱦᱟᱱ ᱦᱟᱞᱟᱝ᱾ ᱥᱟᱦᱟᱱ ᱦᱟᱞᱟᱝ᱾ ᱵᱟᱢ ᱩᱭᱦᱟᱹᱨ ᱫᱟᱲᱮᱭᱟᱜ ᱠᱟᱱᱟ᱾ ᱥᱟᱦᱟᱱ ᱦᱟᱞᱟᱝ ᱮ ᱥᱮᱱ ᱞᱮᱱᱟ, ᱦᱮᱸ? ᱟᱨ ᱤᱧ ᱫᱩᱧ ᱥᱮᱱ ᱞᱮᱱᱟ ᱢᱮᱨᱚᱢ ᱠᱩᱢᱵᱽᱲᱩ᱾ ᱢᱮᱨᱚᱢ ᱯᱟᱱᱛᱮ᱾ ᱦᱳᱭ, ᱯᱟᱱᱛᱮ᱾ ᱦᱩᱭᱱᱟ? ᱩᱱᱤ ᱫᱚ ᱤᱧ ᱫᱚ ᱵᱟᱹᱧ ᱧᱮᱞ ᱴᱷᱤᱠᱟᱹ ᱠᱟᱫᱮᱭᱟ᱾ ᱴᱷᱤᱠᱟᱹ ᱠᱟᱫᱮᱭᱟᱹᱧ? ᱵᱟᱢ ᱴᱷᱤᱠᱟᱹ ᱠᱟᱫᱮᱭᱟ᱾ ᱵᱟᱹᱧ ᱴᱷᱤᱠᱟᱹ ᱠᱟᱫᱮᱭᱟ, ᱦᱳᱭ, ᱴᱷᱤᱠ ᱜᱮ᱾ ᱵᱟᱹᱧ ᱧᱮᱞ ᱴᱷᱤᱠᱟᱹ ᱠᱟᱫᱮᱭᱟ᱾ ᱦᱩᱭᱱᱟ? ᱠᱟᱛᱷᱟᱢ ᱵᱩᱡᱷᱟᱹᱣ ᱠᱮᱫᱟ? ᱱᱤᱛ ᱟᱨᱮᱢ ᱥᱮᱱᱚᱜᱼᱟ? ᱵᱟᱝᱟ, ᱟᱢ ᱥᱟᱞᱟᱜ ᱜᱤᱧ ᱨᱩᱣᱟᱹᱲᱟ᱾ ᱚᱲᱟᱜ ᱛᱚ? ᱪᱚᱞᱚ, ᱪᱚᱞᱚ, ᱚᱲᱟᱜ ᱥᱮᱫ ᱫᱚ ᱪᱚᱞᱚ᱾ ᱟᱫᱚ ᱥᱟᱵ ᱧᱚᱜ ᱤᱧ ᱢᱮᱥᱮ᱾ ᱵᱟᱝ, ᱥᱟᱵ ᱤᱧ ᱥᱮᱱᱚᱜ ᱠᱟᱱᱟ, ᱪᱚᱞᱚ᱾ Oh no! ᱵᱟᱯ ᱨᱮ, ᱵᱟᱹᱲᱤᱭᱟᱹ ᱠᱚᱥᱴᱚ ᱛᱮ ᱮᱨᱟ ᱛᱤᱧᱤᱧ ᱯᱟᱹᱛᱭᱟᱹᱣ ᱦᱚᱪᱚ ᱠᱟᱫᱮᱭᱟ᱾ ᱱᱚᱜᱼᱚᱭ ᱯᱟᱨᱟ, ᱡᱟᱦᱟᱸᱭ ᱠᱚᱠᱚ ᱵᱟᱯᱞᱟ ᱠᱟᱱᱟ, ᱟᱹᱰᱤ ᱴᱮᱱᱥᱚᱱ᱾ ᱡᱩᱫᱤ ᱟᱢ ᱢᱟᱲᱟᱝ ᱛᱮ ᱡᱟᱦᱟᱸᱭ ᱵᱟᱢ ᱴᱷᱤᱠᱟᱹ ᱠᱟᱫᱮᱭᱟ, ᱡᱩᱫᱤ ᱰᱟᱺᱜᱩᱣᱟᱹ ᱠᱩᱲᱤ ᱦᱚᱸ ᱵᱷᱩᱞ ᱛᱮᱭ ᱛᱟᱲᱟᱢ ᱠᱟᱜᱼᱟᱭ, ᱟᱨ ᱡᱩᱫᱤ ᱮᱨᱟ ᱛᱟᱢᱮ ᱧᱮᱞ ᱧᱟᱢ ᱠᱟᱜ ᱢᱮᱭᱟ, ᱛᱚᱵᱮ ᱫᱚ ᱚᱲᱟᱜ ᱥᱮᱱ ᱠᱟᱛᱮ 12ᱭ ᱵᱟᱡᱟᱣ ᱢᱮᱭᱟ᱾ ᱱᱚᱜᱼᱚᱭ ᱯᱟᱨᱟ ᱰᱟᱣᱩᱴ ᱫᱚ ᱮᱠ ᱱᱚᱢᱵᱚᱨ ᱨᱮ, ᱵᱚᱦᱚᱜ ᱪᱮᱛᱟᱱ ᱨᱮ ᱰᱟᱣᱩᱴ ᱢᱮᱱᱟᱜᱼᱟ᱾ ᱚᱱᱟ ᱠᱷᱟᱹᱛᱤᱨ ᱥᱟᱵᱫᱷᱟᱱ ᱨᱮᱵᱚᱱ ᱛᱟᱦᱮᱱ ᱢᱟ, ᱟᱨ ᱵᱟᱝᱠᱷᱟᱱ ᱫᱚ ᱥᱚᱝᱥᱟᱨ ᱯᱩᱨᱟᱹ ᱠᱷᱚᱛᱚᱢ ᱩᱛᱟᱹᱨᱚᱜᱼᱟ᱾ ᱦᱟᱯᱮᱧ ᱪᱟᱞᱟᱣ ᱞᱮᱱ ᱜᱮ, ᱵᱟᱠᱷᱟᱡ ᱞᱟᱹᱭᱟ ᱟᱨᱦᱚᱸ ᱵᱤᱞᱚᱢ ᱮᱱᱟ, ᱚᱠᱟᱨᱮᱢ ᱛᱟᱦᱮᱸ ᱠᱟᱱᱟ?